हाँ। मौसा, सुनिए ना। हाँ। ओ, घर भाड़ा मिलेगा? भाड़ा? माने घर, घर भाड़ा मिलेगा? घर भाड़ा, ᱭᱟ, ᱪᱮᱫ ᱮ ᱠᱚᱠᱚᱭ ᱠᱟᱱᱟᱭ ᱵᱟᱹᱧ ᱵᱩᱡᱷᱟᱹᱣᱮᱫ ᱫᱚ, ᱪᱮᱫ ᱛᱮ ᱦᱤᱱᱫᱤ ᱛᱮ ᱞᱟᱹᱭᱮᱜᱼᱟ? ᱦᱤᱱᱫᱤ ᱥᱮ ᱦᱤᱱᱫᱤ? हाँ, ᱦᱮᱸ? हिंदी। मैं हिंदी बोलूँ। ᱚᱠᱟ, ᱪᱮᱫ ᱠᱷᱟᱹᱛᱤᱨ ᱵᱷᱟᱲᱟᱢ ᱠᱚᱠᱚᱭ ᱠᱟᱱᱛᱮ? अभी कॉलेज में, ᱚ, ᱠᱚᱞᱮᱡᱽ, ᱚᱦᱚ, ᱤᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱠᱚᱞᱮᱡᱽ ᱨᱮᱢ ᱯᱟᱲᱦᱟᱜ ᱠᱟᱱᱟ ᱵᱟ? हाँ, हाँ। ᱚᱦᱚ, ᱵᱷᱟᱲᱟᱢ ᱠᱚᱠᱚᱭ ᱠᱟᱱᱟ? हाँ, भाड़ा में। 500 ᱴᱟᱠᱟᱧ ᱦᱟᱛᱟᱣᱟ᱾ 500, ᱦᱮᱸ, 100, 200, 300, 400, 500᱾ ᱢᱤᱫ ᱪᱟᱸᱫᱚ ᱨᱮ 500 ᱴᱟᱠᱟᱧ ᱦᱟᱛᱟᱣᱟ᱾ ᱨᱮᱵᱮᱱᱟᱢ ᱛᱚ? 500 रुपया लेगा? ᱦᱮᱸ, ᱦᱮᱸ, 500, 500 ᱴᱟᱠᱟ᱾ एक महीना में नहीं, हाँ, 500। ᱦᱮᱸ। ठीक है, ठीक है। ᱦᱮᱸ, ᱛᱟᱦᱮᱱᱟᱢ ᱛᱚ? ठीक है। ᱚᱱᱛᱮ ᱪᱟᱞᱟᱜ ᱢᱮ ᱫᱚ, ᱚᱱᱮ ᱚᱱᱛᱮ ᱥᱤᱛᱟᱹᱢ ᱥᱚᱵᱚᱜ ᱥᱟᱱᱟ, ᱚᱱᱮ ᱚᱱᱟ ᱫᱚ ᱯᱷᱟᱸᱠᱟ ᱜᱮᱭᱟ, ᱚᱱᱮ ᱚᱱᱟ ᱨᱩᱢ ᱫᱚ, ᱦᱮᱸ᱾ हाँ, जाएगा मौसा, ᱦᱮᱸ, जाएगा। ᱚᱸᱰᱮ ᱤᱧᱤᱡ ᱵᱩᱰᱷᱤ ᱦᱮᱱᱟᱭᱟ ᱦᱟᱸᱜ, ᱧᱮᱞᱮ ᱢᱮ᱾ ᱮ ᱢᱚᱥᱟ᱾ ᱚᱠᱚᱭ? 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 ᱚᱠᱚᱭ ᱫᱟᱞ ᱠᱤᱫᱤᱧᱟ? ᱚᱠᱚᱭ? ᱚᱠᱚᱭ? ᱚᱠᱚᱭ ᱫᱟᱞ ᱠᱤᱫᱤᱧᱟ? ᱡᱳᱨ ᱛᱮᱠᱚ ᱫᱟᱞ ᱠᱤᱫᱤᱧᱟ᱾ ᱦᱮᱸ, ᱡᱟᱦᱟᱸ ᱠᱟᱱ ᱜᱮ᱾ ᱟᱪᱪᱷᱟ, ᱚᱠᱚᱭ ᱟᱹᱵᱤᱱ? ᱵᱟᱹᱞᱤᱧ ᱴᱷᱤᱠᱟᱹ ᱞᱮᱫ ᱵᱤᱱ ᱫᱚ᱾ ମଉସା, ହଁ। ଏପଟେ ରହିବା ପାଇଁ ଘର ଭଡ଼ା ମିଳିବ କି? ᱵᱷᱟᱲᱟ, ᱵᱷᱟᱲᱟ? ହଁ, ଭଡ଼ା, ଭଡ଼ା। ᱟᱪᱪᱷᱟ, ᱟᱪᱪᱷᱟ, ᱵᱷᱟᱲᱟ᱾ ᱱᱩᱭ ᱦᱚᱸᱭᱟ ᱵᱷᱟᱲᱟ ᱜᱮ ᱠᱚᱠᱚᱭ ᱠᱟᱱᱟᱭ ᱭᱟ᱾ 500, 100, 200, 300, 400, 500 ᱴᱟᱠᱟᱧ ᱦᱟᱛᱟᱣᱟ᱾ ᱪᱟᱸᱫᱚ ᱯᱤᱪᱷᱤ 500 ᱴᱟᱠᱟ᱾ 500 ଟଙ୍କା? ᱦᱮᱸ, ᱦᱮᱸ, ᱦᱮᱸ᱾ ଚଳିବ, ଚଳିବ। ମାସରେ 500 ଟଙ୍କା? ᱦᱮᱸ, ᱦᱮᱸ᱾ ᱥᱮᱱᱚᱜ ᱢᱮ ᱫᱚ ᱥᱤᱫᱷᱟᱹ, ᱥᱤᱫᱷᱟᱹ ᱚᱱᱮ ᱚᱱᱟ ᱫᱷᱟᱨᱮ ᱨᱮ ᱢᱤᱫᱴᱟᱝ ᱨᱩᱢ ᱦᱮᱱᱟᱜᱼᱟ᱾ ᱦᱩᱭᱱᱟ? ᱱᱚᱜᱼᱚᱭ ᱵᱩᱰᱷᱤ ᱛᱤᱧ ᱦᱮᱱᱟᱭᱟ, ᱩᱱᱤ ᱦᱟᱸᱜ ᱠᱩᱞᱤᱭᱮ ᱢᱮ᱾ ᱩᱱᱤ ᱵᱩᱰᱷᱤ, ᱵᱩᱰᱷᱤ, ᱵᱩᱰᱷᱤ᱾ ସିଏ କୁଆଡ଼େ ଥିବେ? ᱦᱮᱸ, ᱦᱮᱸ, ᱦᱮᱸ᱾ ଆପଣ ଚାଲନ୍ତୁ ନା, ଟିକେ ଦେଖେଇଦେବେ। ᱚ, ᱦᱮᱱᱟᱭᱟ ᱚᱸᱰᱮ ᱵᱩᱰᱷᱤ, ᱦᱮᱸ? ᱵᱩᱰᱷᱤ, ᱦᱮᱸ᱾ ᱪᱟᱞᱟᱣ ᱢᱮ ᱱᱚᱰᱮ, ᱜᱟᱹᱰᱤᱧ ᱡᱚᱱ ᱦᱩᱭ ᱞᱮᱜᱮ, ᱟᱫᱚ ᱦᱟᱸᱜ ᱤᱧ ᱥᱮᱱᱚᱜᱼᱟ, ᱫᱩ᱾ ଠିକ ଅଛି, ଯାଉଛି। ᱫᱩ, ᱫᱩ, ᱫᱩ᱾ ᱵᱟᱨ ᱦᱚᱲ ᱜᱮᱠᱤᱱ ᱦᱩᱭᱱᱟ᱾ 1000 ᱴᱟᱠᱟ ᱢᱤᱫ ᱪᱟᱸᱫᱚ ᱨᱮ ᱦᱩᱭᱩᱜ ᱛᱤᱧᱟ᱾ হে দাদু, দাদু, এখানে বাড়ি ভাড়া মিলবে? হ্যাঁ? বাড়ি, বাড়ি, বাড়ি ভাড়া মিলবে? ᱵᱷᱟᱲᱟ, ᱟᱢ ᱵᱷᱟᱲᱟ ᱜᱮ ᱵᱟᱝ? আমি কাজ করছি, রাজমিস্ত্রি। রাজমিস্ত্রি কাজ। মিস্ত্রি। আচ্ছা, এখানে বাবু। আমার সামান আছে। হ্যাঁ, বাবু, ভাড়া, ভাড়া মিলবে বাড়ি। ᱦᱳᱭ, ᱚᱱᱟ ᱢᱟᱧ ᱵᱩᱡᱷᱟᱹᱣᱮᱫᱼᱟ᱾ ᱠᱚᱛᱚ ᱴᱟᱠᱟ ᱞᱤᱵᱤ? ᱦᱳᱭ ᱡᱮ, ᱯᱚᱭᱥᱟ ᱠᱩᱰᱟᱹᱢ ᱥᱮᱫ ᱨᱮ, ᱵᱩᱡᱷᱟᱹᱣ? ᱦᱮᱸ᱾ ᱜᱩᱰᱩᱭᱟ ᱠᱚ ᱵᱷᱩᱜᱟᱹᱜ ᱠᱟᱜ, ᱚᱱᱟ ᱠᱟᱹᱴᱤᱡ ᱮᱢ ᱥᱚᱢᱟᱱ ᱜᱚᱫ ᱠᱟᱜ ᱛᱟᱞᱟᱝ᱾ ᱜᱩᱰᱩ, ᱜᱩᱰᱩ᱾ ᱜᱩᱰᱩ ᱠᱚ ᱵᱷᱩᱜᱟᱹᱜ ᱠᱟᱜ᱾ ᱦᱮᱸ, ᱦᱮᱸ, ᱦᱮᱸ᱾ ᱨᱟᱡᱽᱢᱤᱥᱛᱨᱤ ᱫᱚ᱾ ᱦᱮᱸ, ᱨᱟᱡᱽᱢᱤᱥᱛᱨᱤ, ᱠᱟᱹᱴᱤᱡ ᱮᱢ ᱥᱚᱢᱟᱱ ᱜᱚᱫ ᱠᱟᱜ ᱛᱟᱞᱟᱝ᱾ ᱴᱷᱤᱠ ᱟᱪᱷᱮ, ᱴᱷᱤᱠ ᱟᱪᱷᱮ, ᱠᱟᱡᱽ ᱠᱚᱨᱤ ᱫᱤᱵᱚ᱾ ᱦᱮᱸ, ᱦᱮᱸ, ᱴᱷᱤᱠ ᱜᱮᱭᱟ᱾ ᱠᱚᱛᱚ ᱴᱟᱠᱟ ᱞᱤᱵᱤ? 100᱾ ᱠᱚᱲᱟ ᱠᱟᱱᱟᱭ ᱭᱟ, ᱰᱷᱮᱨ ᱨᱟᱡᱽᱢᱤᱥᱛᱨᱤ ᱠᱟᱱᱟᱭ᱾ ᱛᱚᱵᱮ ᱫᱚ 1000 ᱴᱟᱠᱟ᱾ 1000 ᱴᱟᱠᱟ? 1000 ᱴᱟᱠᱟ᱾ 1000 ᱴᱟᱠᱟ᱾ বহুত, বহুত বেশি হচ্ছে। জানতে পারছি আমার। ᱴᱷᱤᱠ ᱟᱪᱷᱮ, ᱴᱷᱤᱠ ᱟᱪᱷᱮ᱾ ᱧᱮᱞ ᱧᱚᱜ ᱠᱟᱛᱮ, ᱦᱮᱸ, ᱮᱢᱚᱜ ᱢᱮ, ᱦᱮᱸ᱾ 200᱾ ᱯᱷᱟᱭᱱᱟᱞ 700 ᱴᱟᱠᱟ ᱫᱤᱵᱚ᱾ ᱟᱨ 100 ᱟᱞᱚ᱾ ᱫᱟᱫᱩ, 800᱾ 700 ᱯᱷᱟᱭᱱᱟᱞ᱾ ᱯᱷᱟᱭᱱᱟᱞ 700 ᱫᱤᱵᱚ᱾ 750, 750᱾ ইস। 700। নাই হয়। হ্যাঁ, ঠিক আছে, ঠিক আছে। 750 ফাইনাল। ফাইনাল। ঠিক আছে, রুম, রুম, রুম। ᱨᱩᱢ ᱚᱱᱛᱮ ᱨᱮ ᱦᱮᱱᱟᱜᱼᱟ, ᱧᱮᱞ ᱢᱮ, ᱦᱮᱸ᱾ ᱥᱮᱛᱟᱜ ᱵᱮᱲᱟ ᱪᱮᱫ ᱤᱧ ᱞᱟᱹᱭᱟ, ᱛᱤᱱ ᱡᱚᱠᱷᱚᱱ ᱞᱟᱡ ᱯᱷᱩᱞᱟᱹᱜ ᱛᱟᱢᱟ, ᱤᱡ ᱡᱚᱝ ᱩᱥᱩᱨ ᱢᱮᱭᱟ, ᱜᱟᱹᱥᱤ ᱡᱮᱢᱚᱱ ᱟᱞᱚ ᱥᱚᱜ ᱢᱟ᱾ কি বললাম, হ্যাঁ, বুঝতে আমি বুঝতে পারছি, বুঝতে পারছি। এই যে গ্যাসটা, হ্যাঁ, হ্যাঁ, হ্যাঁ। ᱡᱮᱢᱚᱱ ᱟᱞᱚ ᱥᱚ ᱦᱚᱪᱚᱭᱟᱢ, ᱵᱟᱠᱷᱟᱡ ᱤᱧ ᱞᱟᱜᱟ ᱚᱰᱚᱠ ᱢᱮᱭᱟ᱾ ᱵᱩᱡᱷᱟᱹᱣ? ᱟᱞᱚ ᱥᱚ᱾ বাসনা, বাসনা। ও, বাসনা, বাসনা হতে দিব না। না, না, না। ঠিক আছে, ঠিক আছে, ঠিক আছে। ᱵᱟᱠᱷᱟᱡ ᱤᱧ ᱞᱟᱜᱟ ᱚᱰᱚᱠ ᱢᱮᱭᱟ᱾ ঠিক আছে, যাচ্ছি, যাচ্ছি, যাচ্ছি। ᱟᱨ ᱯᱟᱹᱨᱣᱟᱹ ᱧᱩ ᱵᱟᱝ ᱜᱟᱱᱚᱜᱼᱟ᱾ ᱦᱟᱺᱰᱤ, ᱢᱚᱫ ᱠᱤᱪᱷᱩ ᱪᱚᱞᱵᱮ ᱱᱟᱭ ᱨᱮ ᱫᱟᱫᱟ᱾ Oh no! No, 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 no. Oh no! No, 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 no. ᱥᱟᱲᱟ ᱪᱤᱞᱤ ᱠᱚ ᱢᱚᱱᱮ ᱠᱤᱫᱤᱧᱟ ᱤᱧ? ᱵᱟᱝᱟ, ᱵᱟᱝᱟ, ᱪᱤᱞᱤ ᱠᱚ ᱢᱚᱱᱮ ᱠᱤᱫᱤᱧᱟ? ᱤᱭᱟᱹ, ᱡᱟᱦᱟᱸ ᱛᱤᱱ ᱨᱮᱜᱮ ᱡᱟᱦᱟᱱᱟᱜ ᱠᱟᱹᱢᱤ ᱢᱮ, ᱚᱸᱰᱮ ᱜᱮ ᱟᱠᱚ ᱜᱮᱠᱚ ᱛᱩᱢᱵᱩᱫ ᱥᱮᱴᱮᱨᱚᱜᱼᱟ᱾ ᱢᱟᱥᱮ, ᱤᱧ ᱫᱚ ᱵᱟᱠᱚ ᱠᱟᱹᱢᱤ ᱦᱚᱪᱚᱧᱟ᱾ ᱚᱲᱟᱜ ᱵᱷᱟᱲᱟ ᱮᱢ ᱠᱟᱛᱮ ᱢᱤᱫ ᱪᱟᱸᱫᱚ ᱟᱹᱣᱨᱤ ᱦᱩᱭᱩᱜᱼᱟ, ᱤᱧᱟᱹᱜ ᱴᱮᱱᱥᱚᱱ ᱜᱮᱠᱚ ᱵᱟᱹᱲᱛᱤ ᱪᱟᱵᱟ ᱠᱮᱜᱼᱟ᱾ ᱵᱚᱦᱚᱜ ᱨᱮᱱᱟᱜ ᱩᱵ ᱦᱚᱸ ᱴᱮᱱᱥᱚᱱ ᱛᱮ ᱧᱩᱨ ᱪᱟᱵᱟᱭᱮᱱ ᱛᱤᱧᱟ᱾ ᱤᱭᱟᱹ, ᱮᱱᱮ ᱦᱤᱞᱳᱜ ᱞᱟᱡ ᱜᱚᱲᱵᱚᱲᱚᱜ ᱠᱟᱱ ᱛᱤᱧᱟ, ᱯᱟᱹᱭᱠᱷᱟᱹᱱᱟᱧ ᱵᱚᱞᱚᱱᱟ ᱢᱮᱱᱛᱮ, ᱢᱮᱱᱠᱷᱟᱱ ᱱᱩᱠᱩ ᱡᱮᱠᱚ ᱞᱟᱹᱭᱤᱱ ᱟᱠᱟᱱᱟ, ᱨᱮᱞ ᱜᱟᱹᱰᱤ ᱰᱟᱵᱟ ᱞᱮᱠᱟ ᱠᱚ ᱞᱟᱹᱭᱤᱱ ᱟᱠᱟᱱᱟ, ᱵᱚᱞᱚ ᱜᱮ ᱵᱟᱠᱚ ᱵᱚᱞᱚ ᱦᱚᱪᱚᱭᱮᱫᱤᱧᱟ᱾ ᱢᱩᱪᱟᱹᱫ ᱨᱮ ᱤᱧ ᱱᱚᱰᱮ ᱤᱧᱟᱹᱜ ᱫᱷᱩᱛᱤ ᱵᱷᱤᱛᱤᱨ ᱨᱮᱜᱮᱧ ᱯᱚᱪᱚᱨ ᱩᱛᱟᱹᱨ ᱠᱮᱜᱼᱟ᱾ ᱪᱷᱟᱹᱴ, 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 ᱵᱟᱝ ᱜᱟᱱᱚᱜ ᱠᱟᱱᱟ᱾ ᱛᱮᱦᱮᱧ ᱫᱚ ᱢᱤᱫ ᱪᱟᱸᱫᱚ ᱯᱩᱨᱟᱹᱣ ᱟᱠᱟᱱᱟ, ᱯᱩᱭᱥᱟᱹᱧ ᱠᱚᱭ ᱠᱚᱣᱟ᱾ ᱡᱩᱫᱤ ᱡᱟᱦᱟᱸᱭ ᱡᱩᱫᱤ ᱯᱩᱭᱥᱟᱹ ᱵᱟᱭ ᱮᱢᱚᱜᱼᱟ, ᱛᱮᱦᱮᱧ ᱜᱤᱧ ᱞᱟᱜᱟ ᱚᱰᱚᱠ ᱜᱚᱫ ᱯᱮᱭᱟ᱾ ᱚᱠᱟᱭᱮᱱᱟ ᱠᱚ ᱱᱩᱠᱩ ᱫᱚ? ᱭᱟ, ᱚᱠᱟᱭᱮᱱᱟ ᱯᱮ? ᱫᱮᱞᱟ ᱥᱮ ᱱᱚᱛᱮ ᱦᱤᱡᱩᱜ ᱯᱮ᱾ ᱠᱚ ᱟᱸᱡᱚᱢᱮᱜᱼᱟ ᱥᱮ ᱵᱟᱝ? ᱦᱤᱱᱫᱤ ᱞᱟᱲᱠᱤ, ᱦᱤᱱᱫᱤ ᱞᱟᱲᱠᱤ, ᱱᱚᱛᱮ ᱫᱮᱞᱟ ᱦᱤᱡᱩᱜ ᱢᱮᱥᱮ᱾ ᱟᱨ ᱩᱱᱤ ᱦᱩᱣᱟ ᱦᱩᱣᱟᱧ ᱫᱮᱠᱷᱟᱣᱟᱢ ᱠᱟᱱᱟ ᱦᱟᱸᱜ᱾ ᱟᱨ ᱩᱱᱤ ᱩᱲᱤᱭᱟ ᱠᱩᱲᱤ ᱚᱠᱟᱭᱮᱱᱟ? ᱫᱮᱞᱟ ᱦᱤᱡᱩᱜ ᱢᱮᱥᱮ ᱱᱚᱛᱮ, ᱫᱮᱞᱟ ᱦᱤᱡᱩᱜ ᱢᱮ᱾ ᱟᱨ ᱩᱱᱤ ᱵᱟᱝᱞᱟ ᱠᱚᱲᱟ ᱠᱟᱱᱟ, ᱢᱤᱥᱛᱨᱤ ᱠᱚᱲᱟ, ᱢᱤᱥᱛᱨᱤ ᱠᱚᱲᱟ ᱟᱢ ᱦᱚᱸ ᱩᱰᱩᱠ ᱦᱤᱡᱩᱜ᱾ দাদু, ডাকছি, ডাকছি, আমাকে। ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱪᱮᱫ ᱨᱮ ᱡᱟᱸᱜᱟᱢ ᱪᱷᱚᱴᱟ ᱟᱠᱟᱱᱟ? টুকু বাজ যাচ্ছে, বাজ যাচ্ছে। ᱟᱪᱪᱷᱟ, ᱟᱪᱪᱷᱟ᱾ ᱦᱳᱭ᱾ ᱵᱟᱡᱟᱣ ᱟᱠᱟᱱᱟᱢ ᱵᱟ? ᱦᱳᱭ, ᱦᱳᱭ, ᱠᱟᱱᱴᱟᱭ, ᱠᱟᱱᱴᱟᱭ᱾ ᱚ, ᱦᱳᱭ, ᱨᱟᱡᱽᱢᱤᱥᱛᱨᱤ ᱠᱚᱲᱟ ᱢᱟ ᱠᱟᱱᱴᱟ ᱠᱚᱯᱮ ᱴᱷᱚᱠᱟᱣᱟ, ᱚᱱᱟ ᱞᱮᱵᱮᱫ ᱧᱟᱢ ᱠᱟᱣᱱᱟᱢ᱾ ᱴᱷᱤᱠ, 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 ᱴᱷᱤᱠ᱾ ᱟᱪᱪᱷᱟ, ᱴᱷᱤᱠ᱾ ᱢᱮᱱᱠᱷᱟᱱ ᱠᱟᱱᱴᱟᱢ ᱞᱮᱵᱮᱫ ᱠᱟᱜ, ᱟᱞᱚᱢ ᱞᱟᱹᱭᱟ ᱱᱚᱰᱮ ᱠᱟᱱᱴᱟ ᱨᱮ ᱡᱷᱚᱛᱚ ᱯᱩᱭᱥᱟᱹ ᱪᱟᱞᱟᱣᱮᱱᱟ, ᱵᱷᱟᱲᱟ ᱵᱟᱠᱷᱨᱟ ᱯᱩᱭᱥᱟᱹ ᱵᱟᱹᱱᱩᱜᱼᱟ᱾ ᱵᱷᱟᱲᱟᱧ ᱦᱟᱛᱟᱣᱟ, ᱫᱮ᱾ ᱫᱮ ᱞᱚᱜᱚᱱ᱾ ᱵᱷᱟᱲᱟ, ᱵᱷᱟᱲᱟ? 750 ᱴᱟᱠᱟ ᱞᱟᱝ ᱨᱚᱯᱚᱲ ᱟᱠᱟᱱᱟ᱾ ᱵᱷᱟᱲᱟ ᱯᱚᱭᱥᱟ, ᱵᱷᱟᱲᱟ, ᱢᱤᱫ ᱪᱟᱸᱫᱚ ᱯᱩᱨᱟᱹᱭᱮᱱᱟ᱾ ᱪᱟᱸᱫᱚ ᱠᱷᱚᱛᱚᱢ, ᱴᱟᱴᱟ, ᱵᱟᱭ ᱵᱟᱭ᱾ ও, এক মাস সিরাই গেল, হ্যাঁ। সিরাই গেল। দে, দে, দে। ও, এক মাস সিরাই গেল। দে। পয়সা, পয়সা। ᱦᱮᱸ, ᱫᱮ, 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 ᱤᱢᱟᱹᱧ ᱢᱮ, ᱫᱮ ᱞᱚᱜᱚᱱ᱾ পয়সা কত? 750 ᱴᱟᱠᱟ᱾ নাই হবে দাদু, এই মাসে 750 টাকা নাই হবে, মাত্র 250 টাকাই হবে। ᱚᱠᱟᱭᱮᱱ ᱛᱟᱢᱟ ᱯᱩᱭᱥᱟᱹ, ᱚᱠᱟᱭᱮᱱ? এই যে আমার ᱦᱳᱭ, ᱤᱧᱤᱧ ᱵᱟᱰᱟᱭᱟ, ᱠᱟᱱᱴᱟᱢ ᱞᱟᱹᱭᱟ᱾ ᱠᱟᱛᱷᱟᱧ ᱵᱩᱡᱷᱟᱹᱣᱮᱫᱼᱟ᱾ ᱟᱢ ᱫᱚ ᱦᱟᱸᱜ ᱛᱟᱭᱚᱢ ᱛᱮ, ᱟᱪᱪᱷᱟ, ᱩᱲᱤᱭᱟ ᱠᱩᱲᱤ, ᱫᱮᱥᱮ ᱛᱟᱢ ᱤᱭᱟᱹ, ᱯᱩᱭᱥᱟᱹ ᱟᱢᱟᱜ 500 ᱴᱟᱠᱟ᱾ ମଉସା କ'ଣ କହିବି? ହଁ। ଏଇ ମାସର ମୋର ବିଜନେସଟା ଭଲରେ ହେଇନି, ପଇସା ମୁଁ ଦେଇପାରିବିନି। ମାତ୍ର ଯଦି ଆପଣ କହିବେ, ମୁଁ 10 ଟଙ୍କା ଦେଇଦେବି। ହେଇ, 10 ᱴᱟᱠᱟ, 10 ᱴᱟᱠᱟ ᱛᱮᱢ ᱨᱮᱵᱮᱱ ᱦᱚᱪᱚᱭᱤᱧᱟ? ᱭᱟ, 10 ᱴᱟᱠᱟ ᱛᱮ ᱞᱟᱹᱭ ᱫᱚ ᱱᱩᱭ ᱢᱟ ᱪᱮᱫ ᱭᱟ ᱠᱚ ᱢᱚᱱᱮ ᱠᱮᱫᱤᱧᱟ᱾ ᱟᱪᱪᱷᱟ, ᱦᱮᱸᱫᱮ ᱠᱩᱲᱤ, ᱟᱢ ᱫᱮᱥᱟ, ᱟᱢ ᱯᱩᱭᱥᱟᱹ ᱮᱢᱟᱹᱧ ᱢᱮ᱾ बाथरूम में पानी तो नहीं आ रहा है। ᱯᱩᱭᱥᱟᱹ ᱵᱟᱢ ᱮᱢᱚᱜᱼᱟ ᱥᱮ ᱪᱮᱫ ᱮᱢ ᱞᱟᱹᱭᱮᱜᱼᱟ? ᱦᱮᱸ? ᱯᱩᱭᱥᱟᱹ ᱵᱟᱢ ᱮᱢᱚᱜᱼᱟ? 100 रुपया लेगा। 100 ᱨᱮ 100 ᱴᱟᱠᱟᱭ ᱞᱟᱹᱭᱮᱜᱼᱟ᱾ ᱟᱢ ᱯᱩᱭᱥᱟᱹ ᱮᱢᱟᱹᱧ ᱢᱮ, ᱯᱩᱭᱥᱟᱹ, ᱯᱩᱭᱥᱟᱹ ᱮᱢᱟᱹᱧ ᱢᱮ᱾ ᱯᱚᱭᱥᱟ नहीं है, 100 रुपया আছে। ᱪᱮᱫ ᱤᱧ ᱢᱮᱛᱟ ᱯᱮᱭᱟ? ᱟᱢ ᱮᱢᱟᱹᱧ ᱢᱮ ᱫᱟ ᱯᱩᱭᱥᱟᱹ᱾ 250 रुपया लेगा। ᱟᱢ ᱮᱢᱟᱹᱧ ᱢᱮ ᱯᱩᱭᱥᱟᱹ ᱫᱚ᱾ କହିଲି ପରା 10 ଟଙ୍କା ଦେବି। 10 ᱴᱟᱠᱟ? ᱭᱟ, ᱤᱧ ᱫᱚ ᱯᱮ ᱯᱟᱜᱽᱞᱟ ᱪᱟᱵᱟᱭᱤᱧᱟ ᱥᱮ ᱪᱮᱫ? ᱟᱯᱮ ᱮᱠᱞᱟ ᱯᱩᱭᱞᱩ ᱠᱟᱛᱷᱟ ᱦᱩᱭᱩᱜ ᱠᱟᱱᱟ, ᱤᱧ ᱡᱟᱦᱟᱱᱟᱜ ᱤᱧ ᱠᱟᱹᱢᱤᱭᱮᱜᱼᱟ, ᱚᱸᱰᱮ ᱯᱮ ᱜᱟᱸᱰᱮ ᱫᱟᱨᱟᱢᱚᱜ ᱠᱟᱱᱟ᱾ ᱟᱨᱦᱚᱸ ᱫᱩᱥᱨᱟᱹ ᱨᱮ ᱯᱩᱭᱥᱟᱹ ᱵᱟᱯᱮ ᱮᱢᱚᱜ ᱠᱟᱱᱟ᱾ ᱱᱚᱰᱮ ᱚᱲᱟᱜ ᱵᱷᱟᱲᱟ ᱯᱮ ᱦᱟᱛᱟᱣ ᱠᱟᱜᱼᱟ᱾ ᱟᱢᱮᱢ ᱞᱟᱹᱭᱮᱜᱼᱟ ᱫᱩᱝᱜᱤ ᱞᱩᱝᱜᱤ ᱪᱮᱫ ᱠᱚᱢ ᱞᱟᱹᱭᱮᱜᱼᱟ, ᱟᱢᱮᱢ ᱞᱟᱹᱭᱮᱜᱼᱟ ᱠᱟᱱᱴᱟ ᱵᱚᱞᱚᱭᱮᱱ ᱛᱟᱢᱟ, ᱟᱢᱮᱢ ᱞᱟᱹᱭᱮᱜᱼᱟ ᱡᱮ 10 ᱴᱟᱠᱟᱢ ᱮᱢᱚᱜᱼᱟ᱾ ᱱᱚᱰᱮ ᱫᱚ ᱤᱧ ᱫᱚ ᱠᱚᱠᱚᱭ ᱡᱩᱜᱤ ᱠᱟᱹᱱᱟᱹᱧ, ᱤᱧ ᱯᱮ ᱮᱢᱟᱹᱧ ᱠᱟᱱᱟ, ᱠᱚᱭᱤᱧ ᱠᱚᱭᱮᱫ ᱯᱮᱭᱟ ᱵᱟ? ᱪᱮᱫ ᱯᱮ ᱵᱷᱟᱹᱵᱤ ᱠᱮᱜᱼᱟ, ᱦᱮᱸ? ᱟᱢᱮᱢ ᱮᱢᱚᱜᱼᱟ ᱥᱮ ᱵᱟᱝᱟ ᱞᱟᱹᱭ ᱢᱮᱥᱮ? ᱤᱧ ᱫᱚ ᱯᱩᱭᱥᱟᱹ ᱛᱤᱧ ᱫᱚᱨᱠᱟᱨ᱾ 1 रुपया। 1 ᱨᱩᱯᱤᱭᱟ ᱢᱮᱱ ᱫᱚ 1 ᱴᱟᱠᱟ ᱨᱮ ᱥᱮᱴᱮᱨ ᱮᱱᱟ᱾ ᱟᱢ ᱛᱤᱱᱟᱹᱜ ᱮᱢ ᱤᱢᱟᱹᱧᱟ? ᱦᱮᱸ, ᱫᱟᱫᱩ, ᱦᱮᱸ? ᱫᱟᱫᱩ, ᱦᱮᱸ᱾ 2 ᱴᱟᱠᱟ ᱫᱤᱵ᱾ 2 ᱴᱟᱠᱟ, 2 ᱴᱟᱠᱟ᱾ ᱟᱢ ᱛᱤᱱᱟᱹᱜ? ᱟᱢ? ମୋର 10 ଟଙ୍କା କହିଲି। 10 ᱴᱟᱠᱟ, ᱱᱩᱭ 2 ᱴᱟᱠᱟ, ᱱᱩᱭ 1 ᱴᱟᱠᱟ᱾ ᱟᱨ ᱠᱟᱹᱡ ᱯᱮ ᱤᱢᱟᱹᱧᱟ ᱥᱮ, ᱤᱧ ᱫᱚ ᱯᱮ ᱯᱟᱜᱽᱞᱟ ᱪᱟᱵᱟ ᱠᱤᱫᱤᱧᱟ᱾ ᱱᱚᱣᱟ ᱤᱧ ᱟᱯᱮ ᱚᱲᱟᱜ ᱵᱷᱟᱲᱟ᱾ ᱫᱟᱫᱩ, 2 ᱴᱟᱠᱟ ᱫᱤᱵ, 2 ᱴᱟᱠᱟ᱾ ᱠᱤᱪᱷᱩ ᱵᱚᱞᱵᱮ ᱱᱟ, 2 ᱴᱟᱠᱟ ᱫᱤᱵ᱾ ᱫᱟᱫᱩ, 2 ᱴᱟᱠᱟ ᱫᱤᱵ, 2 ᱴᱟᱠᱟ᱾ ᱫᱟᱫᱩ, ᱫᱟᱫᱩ, 2 ᱴᱟᱠᱟ ᱫᱤᱵ᱾ ᱫᱟᱫᱩ, 2 ᱴᱟᱠᱟ᱾ ᱯᱷᱩᱞ ᱜᱚᱲᱵᱚᱲ᱾